ᱚᱲᱟᱜ ᱫᱚ ᱚᱠᱟᱨᱮ? ᱨᱟᱡᱽᱱᱚᱜᱚᱨ᱾ ᱨᱟᱡᱽᱱᱚᱜᱚᱨ᱾ ᱟᱹᱵᱤᱱ ᱫᱚ? ᱟᱹᱞᱤᱧ ᱦᱚᱸ ᱨᱟᱡᱽᱱᱚᱜᱚᱨ᱾ ᱞᱟᱜᱽᱲᱮ ᱱᱟᱦᱟᱜ ᱵᱚ ᱢᱮᱱᱟ, ᱪᱮᱫ ᱞᱟᱜᱽᱲᱮ ᱱᱟᱦᱟᱜ ᱠᱚ ᱮᱱᱮᱡ ᱦᱚᱪᱚᱭᱮᱫ ᱵᱚᱱᱟ? ᱴᱩᱦᱩᱨ ᱞᱟᱜᱽᱲᱮ᱾ ᱴᱩᱦᱩᱨ ᱞᱟᱜᱽᱲᱮ ᱪᱮ? ᱚᱠᱟ ᱠᱟᱹᱢᱤ ᱦᱚᱨᱟ ᱨᱮ ᱟᱵᱚᱣᱟᱜ ᱪᱟᱨᱴᱤ ᱛᱤᱨᱤᱞ ᱴᱷᱮᱸᱜᱟ ᱵᱚ ᱞᱟᱜᱟᱣᱟ? ᱚᱲᱟᱜ ᱫᱚ ᱚᱠᱟᱨᱮ? ᱚᱲᱟᱜ ᱫᱚ ᱥᱩᱠᱨᱤ ᱜᱟᱹᱰᱭᱟᱹ᱾ ᱚᱱᱟ ᱫᱚ ᱚᱠᱟ ᱥᱮᱫ? ᱚᱱᱟ ᱫᱚ ᱜᱟᱹᱞᱩᱰᱤ᱾ ᱟᱹᱵᱤᱱ ᱫᱚ ᱚᱲᱟᱜ? ᱟᱹᱞᱤᱧ ᱫᱚ ᱯᱚᱴᱠᱟ, ᱦᱮᱸᱥᱮᱞ ᱵᱮᱨᱮᱞ᱾ ᱦᱮᱸᱥᱮᱞ ᱵᱮᱨᱮᱞ᱾ ᱟᱵᱮᱱ ᱜᱮ ᱚᱞ ᱪᱤᱠᱤ ᱚᱱᱟ ᱠᱚᱫᱚ ᱱᱟᱦᱟᱜ ᱯᱮ ᱵᱟᱲᱟᱭ ᱧᱚᱜ ᱠᱟᱜᱼᱟ ᱪᱮ ᱵᱟᱝ? ᱦᱳᱭ, ᱚᱱᱠᱟ ᱠᱟᱹᱡ ᱠᱟᱹᱡ ᱢᱟᱱᱮ ᱠᱞᱟᱥ ᱠᱚ ᱪᱟᱞᱟᱣ ᱵᱟᱲᱟ ᱦᱩᱭ ᱟᱠᱟᱱ ᱜᱮᱭᱟ᱾ ᱥᱮᱱ ᱵᱟᱲᱟ ᱟᱠᱟᱱ ᱜᱮᱭᱟ ᱪᱮ ᱵᱟᱝ? ᱟᱹᱵᱤᱱ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱤᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱱᱚᱜᱼᱚ ᱱᱚᱝᱠᱟ ᱳᱰᱤᱥᱟ ᱫᱤᱥᱚᱢ ᱠᱷᱚᱱ ᱵᱚ ᱦᱮᱡ ᱟᱠᱟᱱᱟ ᱡᱷᱟᱲᱠᱷᱚᱸᱰ ᱫᱤᱥᱚᱢ, ᱨᱟᱱᱤ ᱠᱩᱫᱩᱨ ᱱᱟᱦᱟᱜ ᱵᱚ ᱦᱮᱡ ᱟᱠᱟᱱᱟ᱾ ᱟᱨ ᱱᱚᱣᱟ ᱫᱚ ᱯᱚᱴᱠᱟ ᱛᱷᱟᱱᱟ ᱜᱮ ᱯᱟᱲᱟᱜ ᱠᱟᱱᱟ᱾ ᱛᱚ ᱱᱚᱰᱮ ᱜᱮ ᱛᱮᱦᱮᱧ ᱢᱮᱱᱟᱜ ᱟᱠᱟᱜᱼᱟ, ᱱᱤᱛᱚᱜ ᱱᱟᱦᱟᱜ ᱠᱤᱪᱷᱤ ᱜᱷᱟᱹᱲᱤᱡ ᱯᱚᱨᱮ ᱠᱷᱟᱱ ᱜᱮ ᱱᱟᱦᱟᱜ ᱢᱮᱱᱟᱜ ᱟᱠᱟᱫ ᱮᱱᱮᱡ ᱥᱮᱨᱮᱧ, ᱡᱟᱦᱟᱸ ᱥᱮ ᱞᱟᱜᱽᱲᱮ ᱮᱱᱮᱡ ᱱᱟᱦᱟᱜ ᱵᱚ ᱢᱮᱱᱮᱜᱼᱟ, ᱴᱩᱦᱩᱨ ᱞᱟᱜᱽᱲᱮ ᱮᱱᱮᱡ᱾ ᱛᱚ ᱱᱚᱜᱼᱚ ᱱᱚᱝᱠᱟ ᱯᱩᱨᱟᱹᱯᱩᱨᱤ ᱱᱟᱦᱟᱜ ᱵᱚ ᱦᱮᱡ ᱥᱮᱴᱮᱨ ᱟᱠᱟᱱᱟ ᱱᱚᱣᱟ ᱨᱟᱱᱤ ᱠᱩᱫᱩᱨ ᱛᱮ᱾ ᱛᱚ ᱧᱮᱞ ᱦᱚᱪᱚᱭᱮᱫ ᱵᱚᱱᱟᱹᱧ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ, ᱱᱚᱛᱮᱱᱟᱜ ᱪᱮᱫ ᱞᱮᱠᱟ ᱵᱷᱤᱲᱵᱷᱟᱲ ᱠᱚ, ᱚᱠᱟ ᱞᱮᱠᱟ ᱨᱟᱹᱥᱠᱟᱹ ᱨᱚᱢᱚᱡᱽ ᱨᱮᱱᱟᱜ ᱠᱚ, ᱱᱚᱛᱮ ᱨᱮ ᱮᱱᱮᱡ ᱥᱮᱨᱮᱧ ᱠᱚ ᱛᱟᱠᱚ ᱚᱠᱟ ᱞᱮᱠᱟ ᱢᱮᱱᱟᱜ ᱟᱠᱟᱫ, ᱚᱱᱟ ᱠᱚ ᱱᱟᱦᱟᱜ ᱤᱧ ᱧᱮᱞ ᱦᱚᱪᱚᱭᱮᱫ ᱵᱚᱱᱟ᱾ ᱛᱚ ᱴᱷᱤᱠᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱦᱟᱜ ᱤᱧ ᱤᱫᱤᱭᱮᱫ ᱵᱚᱱᱟ᱾ ᱧᱮᱞᱮᱫᱼᱟ ᱱᱟᱦᱟᱜ ᱵᱚ ᱛᱤᱱ ᱨᱮ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ᱾ A few moments later. ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱟᱵᱚᱣᱟᱜ ᱮᱱᱮᱡ ᱥᱮᱨᱮᱧ ᱢᱮᱱᱟᱜ ᱟᱠᱟᱫ, ᱡᱟᱦᱟᱸ ᱱᱚᱣᱟ ᱮᱱᱮᱡ ᱥᱮᱨᱮᱧ ᱦᱮᱱᱟᱜ ᱵᱚᱱ ᱢᱮᱱᱮᱫᱼᱟ, ᱦᱮᱸ ᱥᱮ, ᱟᱹᱰᱤ ᱱᱟᱯᱟᱭ ᱜᱮ ᱪᱟᱹᱞᱩ ᱟᱠᱟᱱᱟ᱾ ᱛᱚ ᱱᱚᱛᱮ ᱨᱮᱱᱟᱜ ᱱᱩᱠᱩ ᱯᱮᱲᱟ ᱦᱚᱲ ᱢᱮᱱᱟᱜ ᱠᱚᱣᱟ, ᱜᱟᱯᱟᱞ ᱢᱟᱨᱟᱣ ᱧᱚᱜᱚᱜᱼᱟ ᱵᱚ ᱢᱤᱫ ᱵᱟᱨ ᱯᱮ ᱯᱚᱫ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱨᱟᱡᱽᱱᱚᱜᱚᱨ᱾ ᱨᱟᱡᱽᱱᱚᱜᱚᱨ᱾ ᱟᱹᱵᱤᱱ ᱫᱚ? ᱟᱹᱞᱤᱧ ᱦᱚᱸ ᱨᱟᱡᱽᱱᱚᱜᱚᱨ᱾ ᱟᱪᱪᱷᱟ, ᱢᱟᱱᱮ ᱡᱚᱛᱚ ᱜᱮ ᱦᱟᱸᱜ ᱨᱟᱡᱽᱱᱚᱜᱚᱨ ᱥᱮᱫ ᱨᱮᱱ ᱜᱮ? ᱦᱳᱭ᱾ ᱱᱚᱰᱮ ᱫᱚ ᱚᱠᱟ ᱞᱮᱠᱟ ᱯᱮᱲᱟ ᱢᱮᱱᱟᱜ ᱠᱚᱣᱟ ᱥᱮ ᱮᱱᱮᱡ ᱜᱮ ᱱᱟᱦᱟᱜ ᱵᱚ ᱦᱮᱡ ᱟᱠᱟᱱᱟ? ᱯᱮᱲᱟ ᱢᱮᱱᱟᱜ ᱠᱚᱣᱟ᱾ ᱯᱮᱲᱟ ᱢᱮᱱᱟᱜ ᱠᱚᱣᱟ ᱥᱮ? ᱟᱪᱪᱷᱟ᱾ ᱛᱚ ᱱᱚᱜᱼᱚ ᱱᱚᱝᱠᱟ ᱱᱚᱰᱮ ᱱᱟᱦᱟᱜ ᱵᱚ ᱮᱱᱮᱡ ᱠᱟᱱᱟ ᱵᱚ ᱱᱚᱣᱟ ᱞᱟᱜᱽᱲᱮ ᱮᱱᱮᱡ, ᱛᱚ ᱱᱚᱣᱟ ᱫᱚ ᱪᱮᱫ ᱞᱟᱜᱽᱲᱮ ᱱᱟᱦᱟᱜ ᱵᱚ ᱢᱮᱱᱟ, ᱪᱮᱫ ᱞᱟᱜᱽᱲᱮ ᱱᱟᱦᱟᱜ ᱠᱚ ᱮᱱᱮᱡ ᱦᱚᱪᱚᱭᱮᱫ ᱵᱚᱱᱟ? ᱴᱩᱦᱩᱨ ᱞᱟᱜᱽᱲᱮ᱾ ᱴᱩᱦᱩᱨ ᱞᱟᱜᱽᱲᱮ ᱪᱮ? ᱚᱱᱟ ᱜᱮᱛᱚ? ᱦᱳᱭ᱾ ᱟᱪᱪᱷᱟ, ᱟᱹᱰᱤ ᱱᱟᱯᱟᱭ ᱜᱮ ᱥᱮ᱾ ᱟᱨ ᱟᱯᱮ ᱢᱟ ᱯᱮ ᱮᱱᱮᱡ ᱠᱟᱱᱟ ᱯᱮ, ᱛᱚ ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱜᱮ ᱥᱮ? ᱟᱪᱪᱷᱟ, ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱮᱱᱮᱡ ᱵᱟᱲᱟ ᱟᱠᱟᱫ ᱵᱤᱱ ᱴᱩᱦᱩᱨ ᱞᱟᱜᱽᱲᱮ? ᱪᱟᱞᱟᱣ ᱠᱟᱱᱟᱞᱮ᱾ ᱵᱟ, ᱴᱩᱦᱩᱨ ᱞᱟᱜᱽᱲᱮ ᱵᱤᱱ ᱮᱱᱮᱡ ᱵᱟᱲᱟ ᱟᱠᱟᱫ? ᱵᱟᱝ ᱜᱮ? ᱢᱟᱱᱮ ᱱᱚᱰᱮ ᱜᱮ? ᱟᱹᱞᱤᱧ ᱫᱚ ᱮᱱᱮᱡ ᱵᱟᱲᱟ ᱟᱠᱟᱫ ᱜᱮᱭᱟᱞᱤᱧ᱾ ᱟᱪᱪᱷᱟ᱾ ᱛᱚ ᱪᱮᱫ ᱞᱮᱠᱟ ᱯᱮ ᱵᱩᱡᱷᱟᱹᱣᱟ ᱱᱚᱰᱮ ᱡᱟᱣ ᱯᱮ ᱮᱱᱮᱡ ᱠᱟᱱᱟ ᱯᱮ? ᱵᱮᱥ ᱜᱮ᱾ ᱵᱮᱥ ᱜᱮ ᱥᱮ? ᱟᱪᱪᱷᱟ, ᱱᱚᱣᱟ ᱠᱚ ᱴᱳᱠᱮᱱ ᱟᱠᱟᱫ ᱯᱮᱭᱟ, ᱱᱚᱣᱟ ᱫᱚ ᱯᱨᱟᱭᱤᱡᱽ ᱯᱮ ᱧᱟᱢ ᱟᱠᱟᱫ ᱪᱮ ᱟᱹᱣᱨᱤᱭᱟ, ᱱᱚᱝᱠᱟ ᱜᱮ ᱴᱳᱠᱮᱱ ᱜᱮ? ᱟᱹᱣᱨᱤ ᱞᱤᱧ ᱧᱟᱢ ᱯᱨᱟᱭᱤᱡᱽ ᱫᱚ᱾ ᱟᱪᱪᱷᱟ, ᱟᱹᱵᱤᱱᱟᱜ ᱫᱚ ᱵᱟᱹᱪᱩᱜ ᱟᱠᱟᱫ ᱫᱚ, ᱟᱹᱵᱤᱱ ᱫᱚ ᱚᱠᱟ ᱞᱮᱠᱟ? ᱟᱹᱞᱤᱧᱟᱜ ᱫᱚ ᱢᱮᱱᱟᱜ ᱜᱮᱭᱟ ᱛᱟᱹᱞᱤᱧ, ᱟᱹᱞᱤᱧᱟᱜ ᱦᱚᱸ᱾ ᱟᱪᱪᱷᱟ᱾ ᱢᱮᱱᱟᱜ ᱟᱠᱟᱫ ᱜᱮᱭᱟ ᱱᱟᱜ, ᱦᱮᱸ ᱥᱮ? ᱦᱮᱸ, ᱛᱟᱭᱱᱚᱢ ᱥᱮᱫ ᱨᱮ ᱢᱮᱱᱟᱜ ᱟᱠᱟᱫ᱾ ᱟᱪᱪᱷᱟ, ᱟᱪᱪᱷᱟ, ᱚᱱᱟ ᱱᱟᱛᱮ ᱨᱮ ᱢᱮᱱᱟᱜ ᱟᱠᱟᱫ ᱛᱟᱹᱠᱤᱱ ᱱᱩᱠᱤᱱᱟᱜ ᱠᱚ, ᱦᱮᱸ ᱥᱮ? ᱛᱚ ᱪᱮᱫ ᱠᱚ ᱱᱟᱜ ᱪᱮᱠᱟ ᱵᱟᱲᱟ ᱦᱩᱭᱩᱜ ᱠᱟᱱᱟ? ᱚᱲᱟᱜ ᱠᱚᱨᱮ ᱜᱮ ᱪᱮ ᱯᱟᱲᱦᱟᱣ ᱵᱟᱲᱟ ᱠᱟᱛᱮ ᱠᱚᱢᱯᱞᱤᱴ ᱟᱠᱟᱫ ᱵᱤᱱ ᱪᱮ ᱯᱟᱲᱦᱟᱣ ᱵᱟᱲᱟᱜ ᱠᱟᱱᱟ ᱵᱤᱱ? ᱵᱟᱹᱞᱤᱧ ᱠᱚᱢᱯᱞᱤᱴ ᱟᱠᱟᱫᱟ᱾ ᱚ, ᱢᱟᱱᱮ ᱠᱚᱱᱴᱤᱱᱤᱭᱩ ᱪᱟᱹᱞᱩ ᱟᱠᱟᱱᱟ ᱟᱹᱵᱤᱱ ᱫᱚ? ᱟᱹᱞᱤᱧ ᱦᱚᱸ ᱯᱟᱲᱦᱟᱣ ᱜᱮ ᱢᱮᱱᱟᱜ ᱞᱤᱧᱟ᱾ ᱟᱪᱪᱷᱟ, ᱟᱹᱰᱤ ᱱᱟᱯᱟᱭ ᱜᱮ ᱚᱞ ᱯᱟᱲᱦᱟᱣ ᱫᱚᱨᱠᱟᱨ ᱠᱟᱱ ᱜᱮᱭᱟ᱾ ᱛᱚ ᱟᱵᱚ ᱢᱤᱫᱴᱟᱝ ᱚᱞ ᱯᱟᱲᱦᱟᱣ ᱟᱸᱡᱚᱢ ᱟᱠᱟᱫ ᱜᱮᱭᱟ ᱵᱚᱱ ᱯᱟᱞᱮᱱ ᱚᱞ ᱪᱤᱠᱤ, ᱚᱱᱟ ᱠᱚᱫᱚ ᱯᱮ ᱵᱟᱲᱟᱭ ᱧᱚᱜ ᱠᱟᱜᱼᱟ ᱪᱮ ᱵᱟᱝ ᱜᱮ? ᱚᱞ ᱪᱤᱠᱤ ᱵᱟᱰᱟᱭ ᱜᱮᱭᱟᱞᱮ᱾ ᱟᱹᱵᱤᱱ? ᱟᱹᱞᱤᱧ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱠᱟᱜᱼᱟ? ᱟᱪᱪᱷᱟ, ᱛᱚ ᱪᱮᱫᱚᱜ ᱵᱤᱱ, ᱚᱱᱟ ᱫᱚ ᱪᱮᱫ ᱫᱚᱨᱠᱟᱨ ᱠᱟᱱ ᱜᱮᱭᱟ ᱥᱮ? ᱪᱮᱫ ᱫᱚᱨᱠᱟᱨ? ᱟᱹᱰᱤ ᱞᱮᱠᱟᱱ ᱡᱤᱱᱤᱥ ᱠᱚ ᱵᱟᱲᱟᱭ ᱫᱟᱲᱮᱭᱟᱜᱼᱟ᱾ ᱵᱟᱰᱟᱭᱟ ᱦᱟᱞᱠᱟ᱾ ᱠᱟᱹᱡ ᱠᱟᱹᱡ᱾ ᱦᱳᱭ, ᱚᱱᱟ ᱫᱚ ᱯᱩᱨᱟᱹᱯᱩᱨᱤ ᱜᱮ ᱱᱟᱜ ᱪᱮᱫᱚᱜ ᱵᱤᱱ ᱜᱮ᱾ ᱛᱚ ᱟᱹᱵᱤᱱ ᱚᱞ ᱪᱤᱠᱤ ᱵᱤᱱ ᱵᱟᱲᱟᱭ ᱟᱠᱟᱫ, ᱛᱚ ᱱᱚᱝᱠᱟ ᱟᱹᱵᱤᱱ ᱛᱮᱜᱮ ᱵᱤᱱ ᱪᱮᱫ ᱟᱠᱟᱱᱟ ᱪᱮ ᱚᱠᱟ ᱥᱠᱩᱞ ᱠᱚᱨᱮ? ᱥᱠᱩᱞ ᱨᱮ ᱥᱮ? ᱟᱹᱰᱤ ᱱᱟᱯᱟᱭ ᱜᱮ ᱱᱚᱜᱼᱚᱭ ᱱᱚᱝᱠᱟ ᱛᱟᱵᱚᱱ ᱡᱟᱦᱳ ᱚᱞ ᱪᱤᱠᱤ ᱱᱟᱜ ᱠᱚ ᱵᱟᱲᱟᱭ ᱟᱠᱟᱫᱼᱟ, ᱥᱟᱨᱦᱟᱣ ᱠᱤᱱᱟ ᱱᱟᱜ ᱦᱳᱭ ᱥᱟᱨ, ᱟᱹᱵᱤᱱ ᱦᱚᱸ ᱱᱟᱯᱟᱭ ᱫᱷᱟᱨᱟ ᱜᱮ ᱱᱟᱜ ᱪᱮᱫᱚᱜ ᱵᱤᱱ᱾ ᱛᱚ ᱠᱤᱪᱷᱩ ᱜᱟᱱ ᱠᱩᱠᱞᱤ ᱱᱟᱜ ᱛᱟᱦᱮᱱ ᱠᱟᱱᱟ, ᱡᱚᱠᱷᱚᱱ, ᱚᱱᱟ ᱫᱚ ᱴᱷᱤᱠ ᱜᱮᱭᱟ, ᱚᱱᱟ ᱫᱚ ᱴᱷᱤᱠ ᱜᱮᱭᱟ᱾ ᱦᱳᱭ, ᱛᱚ ᱠᱤᱪᱷᱩ ᱜᱟᱱ ᱠᱩᱠᱞᱤ ᱱᱟᱜ ᱛᱟᱦᱮᱱ ᱠᱟᱱᱟ ᱟᱹᱵᱤᱱ ᱴᱷᱮᱱ, ᱡᱚᱠᱷᱚᱱ ᱟᱵᱚ ᱦᱚᱲ ᱦᱚᱯᱚᱱ ᱠᱟᱱ ᱜᱮᱭᱟ ᱵᱤᱱ, ᱛᱚ ᱚᱱᱟ ᱨᱮᱱᱟᱜ ᱛᱮᱞᱟ ᱱᱟᱜ ᱠᱟᱹᱴᱤᱡ ᱮᱢ ᱨᱩᱣᱟᱹᱲ ᱧᱚᱜ ᱵᱤᱱ, ᱦᱮᱸ ᱪᱮ? ᱛᱚ ᱟᱹᱰᱤ ᱟᱞᱜᱟ ᱟᱞᱜᱟ ᱫᱷᱟᱨᱟ ᱜᱮᱭᱟ ᱱᱟᱜ᱾ ᱛᱚ ᱯᱩᱭᱞᱩ ᱠᱩᱠᱞᱤ ᱫᱚ ᱦᱩᱭᱩᱜ ᱠᱟᱱᱟ, ᱜᱤᱫᱽᱨᱟᱹ ᱠᱚᱣᱟᱜ ᱮᱛᱚᱦᱚᱵ ᱚᱠᱟ ᱰᱟᱴᱟ ᱚᱢᱚᱱ ᱞᱮᱱᱠᱷᱟᱱ ᱥᱮᱛᱟ ᱰᱟᱴᱟ ᱱᱟᱜ ᱵᱚ ᱢᱮᱱᱮᱜᱼᱟ? ᱜᱤᱫᱽᱨᱟᱹ ᱠᱚᱣᱟᱜ ᱚᱠᱟ ᱮᱛᱚᱦᱚᱵ ᱢᱟᱱᱮ ᱰᱟᱴᱟ ᱚᱢᱚᱱ ᱞᱮᱱᱠᱷᱟᱱ ᱥᱮᱛᱟ ᱰᱟᱴᱟ ᱢᱮᱱᱛᱮ ᱵᱚ ᱢᱮᱱᱮᱜᱼᱟ? ᱚᱱᱟ ᱫᱚ ᱵᱟᱹᱞᱤᱧ ᱵᱟᱲᱟᱭᱟ ᱟᱹᱞᱤᱧ ᱫᱚ᱾ ᱵᱟᱹᱵᱤᱱ ᱵᱟᱲᱟᱭ ᱠᱟᱜᱼᱟ? ᱟᱪᱪᱷᱟ᱾ ᱢᱟᱱᱮ ᱚᱱᱮ ᱠᱚ ᱢᱮᱱ ᱫᱚᱠᱚ, ᱢᱟᱱᱮ ᱚᱠᱟ ᱰᱟᱴᱟ ᱪᱚᱝ ᱚᱢᱚᱱ ᱞᱮᱱᱠᱷᱟᱱ, ᱦᱳᱭ, ᱥᱮᱛᱟ ᱰᱟᱴᱟ ᱦᱟᱸᱜ᱾ ᱩᱱᱟᱹᱜ ᱵᱮᱥ ᱴᱷᱤᱠ ᱟᱹᱞᱤᱧ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱠᱟᱜᱼᱟ? ᱵᱟᱹᱞᱤᱧ ᱵᱟᱲᱟᱭᱟ᱾ ᱟᱪᱪᱷᱟ᱾ ᱛᱚ ᱟᱵᱚᱣᱟᱜ ᱟᱨ ᱢᱤᱫᱴᱟᱝ ᱠᱩᱠᱞᱤ ᱱᱟᱜ ᱤᱧ ᱫᱚᱦᱚᱭᱟ᱾ ᱛᱚ ᱟᱵᱚᱣᱟᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫ, ᱚᱱᱟ ᱯᱟᱨᱟᱵᱽ ᱯᱩᱱᱟᱹᱭ ᱨᱮᱫᱚ ᱪᱮᱫ ᱥᱟᱠᱟᱢ ᱵᱚ ᱵᱮᱵᱚᱦᱟᱨᱟ, ᱚᱱᱟ ᱦᱚᱸᱵᱤᱱ ᱞᱟᱹᱭ ᱠᱮᱭᱟ? ᱥᱟᱨᱡᱚᱢ ᱥᱟᱠᱟᱢ᱾ ᱥᱟᱨᱡᱚᱢ ᱥᱟᱠᱟᱢ ᱜᱮ ᱪᱮ? ᱟᱹᱰᱤ ᱱᱟᱯᱟᱭ ᱜᱮ ᱪᱮ? ᱛᱚ ᱢᱩᱪᱟᱹᱫ ᱠᱩᱠᱞᱤ ᱱᱟᱜ ᱟᱹᱵᱤᱱ ᱴᱷᱮᱱ ᱛᱟᱦᱮᱱ ᱠᱟᱱᱟ ᱡᱮ ᱚᱠᱟ ᱠᱟᱹᱢᱤ ᱦᱚᱨᱟ ᱨᱮ ᱟᱵᱚᱣᱟᱜ ᱪᱟᱨᱴᱤ ᱛᱤᱨᱤᱞ ᱴᱷᱮᱸᱜᱟ ᱵᱚ ᱞᱟᱜᱟᱣᱟ? ᱚᱱᱟ ᱫᱚ ᱵᱟᱹᱞᱤᱧ ᱵᱟᱰᱟᱭᱟ᱾ ᱪᱤᱨᱤ ᱴᱷᱮᱸᱜᱟ᱾ ᱩᱱᱟᱹᱜ ᱫᱚ ᱚᱱᱟ ᱠᱚᱨᱮ ᱫᱚ ᱵᱟᱹᱞᱤᱧ ᱤᱭᱟᱹ ᱠᱟᱱᱟ, ᱚᱱᱟ ᱨᱮ ᱵᱟᱹᱞᱤᱧ ᱵᱟᱰᱟᱭᱟ᱾ ᱟᱪᱪᱷᱟ᱾ ᱛᱚ ᱴᱷᱤᱠ ᱜᱮᱭᱟ, ᱪᱮᱫ ᱟᱭᱳ ᱵᱟᱵᱟ ᱠᱚ ᱢᱮᱱᱟᱜ ᱠᱚᱜᱮ ᱫᱚ ᱚᱱᱟ ᱞᱟᱹᱜᱤᱫ ᱛᱮ᱾ ᱦᱳᱭ, ᱦᱳᱭ᱾ ᱩᱱᱠᱩ ᱜᱮ ᱡᱚᱛᱚᱣᱟᱜ᱾ ᱛᱚ ᱴᱷᱤᱠ ᱜᱮᱭᱟ, ᱪᱮᱫ ᱦᱚᱸ ᱵᱟᱝ, ᱚᱱᱟ ᱠᱚᱫᱚ ᱱᱟᱦᱟᱜ ᱵᱚ ᱞᱟᱹᱯᱟᱹᱭᱟᱵᱚ, ᱚᱱᱟ ᱫᱚ ᱦᱮᱸ ᱥᱮ, ᱡᱟᱦᱟᱸ ᱛᱤᱱᱟᱹᱜ ᱵᱟᱯᱮ ᱵᱟᱲᱟᱭ ᱟᱠᱟᱫ ᱚᱱᱟ ᱠᱚᱫᱚ ᱱᱟᱦᱟᱜ ᱵᱚ ᱞᱟᱹᱯᱟᱹᱭᱟᱵᱚ, ᱚᱱᱟ ᱠᱚᱫᱚ ᱟᱹᱰᱤ ᱜᱟᱱ ᱡᱤᱱᱤᱥ ᱜᱮ ᱵᱟᱲᱟᱭ ᱞᱮᱠᱟᱱᱟᱜ ᱢᱮᱱᱟᱜ ᱟᱠᱟᱫ, ᱦᱮᱸ ᱥᱮ᱾ ᱴᱷᱤᱠ ᱜᱮᱭᱟ, ᱱᱚᱜᱼᱚᱭ ᱱᱚᱝᱠᱟ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ, ᱡᱟᱣ ᱮᱱᱮᱡ ᱠᱟᱱᱟ ᱠᱤᱱ, ᱛᱚ ᱦᱩᱭ ᱫᱟᱲᱮᱭᱟᱜᱼᱟ ᱟᱹᱰᱤ ᱱᱟᱯᱟᱭ ᱜᱮ ᱱᱟᱦᱟᱜ ᱠᱤᱱ ᱞᱩᱠ ᱠᱷᱟᱱ ᱱᱟᱦᱟᱜ ᱠᱚᱢᱤᱴᱤ ᱠᱚ ᱵᱟᱪᱷᱚᱱ ᱠᱤᱱᱟ, ᱟᱨ ᱟᱹᱠᱤᱱᱟᱜ ᱮᱱᱮᱡ ᱧᱮᱞᱛᱮ ᱦᱩᱭ ᱫᱟᱲᱮᱭᱟᱜᱼᱟ ᱥᱤᱨᱯᱟᱹ ᱨᱮᱱᱟᱜ ᱠᱤᱱ ᱦᱚᱠᱫᱟᱨᱚᱜᱼᱟ᱾ ᱛᱚ ᱱᱟᱯᱟᱭ ᱫᱷᱟᱨᱟ ᱛᱮᱜᱮ ᱱᱟᱦᱟᱜ ᱮᱱᱮᱡ ᱵᱤᱱ ᱞᱩᱠ ᱵᱤᱱ, ᱦᱳᱭ ᱥᱮ? ᱦᱳᱭ᱾ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱠᱚ ᱞᱟᱹᱭ ᱠᱮᱜᱼᱟ᱾ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱛᱚ ᱚᱱᱠᱟ ᱜᱮ ᱟᱨᱦᱚᱸ ᱱᱚᱛᱮ ᱨᱮ ᱢᱮᱱᱟᱜ ᱟᱠᱟᱫ ᱠᱚᱣᱟ ᱱᱩᱠᱩ ᱯᱮᱲᱟ ᱦᱚᱲ, ᱱᱩᱠᱩ ᱥᱟᱞᱟᱜ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ ᱟᱨ ᱱᱚᱰᱮ ᱪᱤᱠᱟᱹᱛᱮ ᱚᱠᱟ ᱞᱮᱠᱟ ᱨᱟᱹᱥᱠᱟᱹ ᱨᱟᱹᱥᱠᱟᱹ ᱠᱷᱚᱱᱟᱜ ᱠᱚ ᱵᱩᱡᱷᱟᱹᱣᱮᱫᱼᱟ ᱥᱮ ᱵᱟᱝᱟ᱾ ᱛᱚ ᱯᱳᱭᱞᱳ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱫᱚ ᱥᱩᱠᱨᱤ ᱜᱟᱹᱰᱭᱟᱹ᱾ ᱚᱱᱟ ᱫᱚ ᱚᱠᱟ ᱥᱮᱫ? ᱚᱱᱟ ᱫᱚ ᱜᱟᱹᱞᱩᱰᱤ᱾ ᱡᱷᱟᱲᱠᱷᱚᱸᱰ ᱫᱤᱥᱚᱢ ᱜᱮ? ᱡᱷᱟᱲᱠᱷᱚᱸᱰ ᱜᱮ ᱥᱮ? ᱦᱳᱭ, ᱦᱳᱭ᱾ ᱟᱹᱰᱤ ᱱᱟᱣᱟ ᱜᱮ ᱱᱟᱦᱟᱜ ᱞᱤᱧ ᱟᱸᱡᱚᱢᱮᱜᱼᱟ, ᱛᱚ ᱚᱱᱟ ᱠᱷᱟᱹᱛᱤᱨ ᱱᱟᱦᱟᱜ᱾ ᱠᱚᱱᱯᱷᱤᱭᱩᱡᱽ ᱫᱷᱟᱨᱟ ᱜᱮᱞᱤᱧ ᱵᱩᱡᱷᱟᱹᱣᱮᱫᱼᱟ᱾ ᱟᱹᱵᱤᱱ ᱫᱚ ᱚᱲᱟᱜ? ᱟᱹᱞᱤᱧ ᱫᱚ ᱯᱚᱴᱠᱟ, ᱦᱮᱸᱥᱮᱞ ᱵᱮᱨᱮᱞ᱾ ᱦᱮᱸᱥᱮᱞ ᱵᱮᱨᱮᱞ᱾ ᱟᱹᱵᱤᱱ? ᱟᱦᱟᱨ ᱜᱷᱩᱴᱩ᱾ ᱦᱮᱸ? ᱟᱦᱟᱨ ᱜᱷᱩᱴᱩ᱾ ᱚᱱᱟ ᱫᱚ ᱚᱠᱟ ᱥᱮᱫ? ᱦᱟᱱᱛᱮ᱾ ᱟᱪᱪᱷᱟ, ᱛᱚ ᱦᱟᱸᱰᱮ ᱱᱟᱰᱮ ᱨᱮᱱ ᱦᱟᱸᱜ ᱢᱮᱱᱟᱜ ᱟᱠᱟᱫ ᱯᱮᱭᱟ, ᱚᱱᱟ ᱦᱚᱸ ᱢᱤᱫ ᱴᱷᱮᱱ ᱜᱮ᱾ ᱪᱮᱫ ᱞᱮᱠᱟ, ᱯᱮᱲᱟ ᱠᱚ ᱢᱤᱫ ᱴᱷᱮᱱ ᱪᱮ ᱚᱠᱟ ᱞᱮᱠᱟ ᱡᱚᱴᱟᱣ ᱠᱟᱱᱟ ᱯᱮ ᱟᱯᱮ ᱫᱚ? ᱵᱟᱝᱜᱮ, ᱡᱚᱴᱟᱣ ᱫᱚ ᱵᱟᱝ, ᱮᱱᱮᱡ ᱨᱮᱞᱮ ᱧᱟᱯᱟᱢ ᱟᱠᱟᱱᱟ᱾ ᱟᱪᱪᱷᱟ᱾ ᱞᱟᱭᱤᱱ ᱨᱮ ᱢᱮᱱᱟᱜ ᱞᱮ ᱫᱚ ᱮᱱᱠᱷᱟᱱ ᱧᱟᱯᱟᱢ ᱠᱟᱱ ᱜᱮᱭᱟᱞᱮ᱾ ᱟᱪᱪᱷᱟ, ᱱᱚᱰᱮ ᱫᱚ ᱯᱮᱲᱟ ᱠᱚ ᱢᱮᱱᱟᱜ ᱠᱚᱣᱟ ᱥᱮ? ᱦᱳᱭ, ᱢᱮᱱᱟᱜ ᱠᱚᱣᱟ᱾ ᱟᱪᱪᱷᱟ, ᱟᱹᱰᱤ ᱱᱟᱯᱟᱭ ᱜᱮ ᱥᱮ᱾ ᱟᱨ ᱱᱚᱜᱼᱚᱭ ᱱᱚᱝᱠᱟ, ᱟᱪᱪᱷᱟ, ᱟᱵᱚᱣᱟᱜ ᱮᱱᱮᱡ ᱥᱮᱨᱮᱧ ᱢᱮᱱᱟᱜ ᱟᱠᱟᱫᱼᱟ, ᱥᱟᱶᱛᱟ ᱨᱮᱱᱟᱜ ᱮᱱᱮᱡ ᱥᱮᱨᱮᱧ ᱟᱹᱰᱤ ᱱᱟᱯᱟᱭ ᱜᱮ ᱱᱟᱜ ᱯᱮ ᱮᱱᱮᱡ ᱠᱟᱱᱟ ᱯᱮ, ᱦᱮᱸ ᱥᱮ? ᱛᱚ ᱪᱮᱫ ᱞᱮᱠᱟ ᱵᱩᱡᱷᱟᱹᱜ ᱠᱟᱱᱟ ᱞᱟᱹᱭ ᱧᱚᱜ ᱯᱮ? ᱟᱹᱰᱤ ᱵᱮᱥ, ᱟᱹᱰᱤ ᱨᱟᱹᱥᱠᱟᱹ᱾ ᱟᱹᱰᱤ ᱵᱮᱥ᱾ ᱞᱟᱸᱜᱟ ᱠᱚ ᱵᱟᱭ ᱵᱩᱡᱷᱟᱹᱜ ᱠᱟᱱᱟ? ᱛᱩᱢᱫᱟᱜ ᱴᱟᱢᱟᱠ ᱛᱮ ᱞᱟᱸᱜᱟ ᱫᱚ ᱵᱟᱭ ᱵᱩᱡᱷᱟᱹᱜᱼᱟ᱾ ᱵᱟᱭ ᱵᱩᱡᱷᱟᱹᱜ ᱠᱟᱱᱟ ᱥᱮ? ᱟᱪᱪᱷᱟ᱾ ᱛᱚ ᱮᱱᱮᱡ ᱥᱮᱨᱮᱧ ᱢᱟ ᱟᱹᱰᱤ ᱜᱟᱱ ᱮᱱᱮᱡ ᱥᱮᱨᱮᱧ ᱜᱮ ᱢᱮᱱᱟᱜ ᱟᱠᱟᱫ᱾ ᱟᱨ ᱛᱩᱢᱫᱟᱜ ᱴᱟᱢᱟᱠ ᱛᱮ ᱮᱱᱮᱡ ᱥᱮᱨᱮᱧ ᱡᱟᱹᱥᱛᱤ ᱨᱟᱹᱥᱠᱟᱹ ᱯᱮ ᱵᱩᱡᱷᱟᱹᱣ ᱪᱮ ᱰᱤᱡᱮ ᱞᱟᱜᱽᱲᱮ ᱛᱮ? ᱛᱩᱢᱫᱟᱜ ᱴᱟᱢᱟᱠ ᱛᱮᱜᱮ᱾ ᱛᱩᱢᱫᱟᱜ ᱴᱟᱢᱟᱠ ᱛᱮᱜᱮ ᱥᱮ? ᱟᱨ ᱰᱤᱡᱮ ᱛᱮᱫᱚ ᱵᱟᱝᱜᱮ? ᱵᱟᱝᱜᱮ᱾ ᱵᱟᱝᱜᱮ᱾ ᱟᱪᱪᱷᱟ᱾ ᱛᱚ ᱯᱨᱟᱭᱤᱡᱽ ᱠᱚ ᱢᱮᱱᱟᱜ ᱟᱠᱟᱫ ᱥᱮ ᱚᱠᱟ ᱞᱮᱠᱟ? ᱯᱨᱟᱭᱤᱡᱽ ᱢᱟ ᱢᱮᱱᱟᱜ ᱜᱮᱭᱟ, ᱫᱚᱦᱚ ᱟᱠᱟᱫ ᱜᱮᱭᱟ ᱠᱚ, ᱟᱫᱚ ᱦᱟᱯᱮ᱾ ᱦᱳᱭ, ᱡᱩᱫᱤ ᱱᱟᱜ ᱱᱟᱯᱟᱭ ᱜᱮ ᱱᱟᱜ ᱯᱮ ᱞᱩᱦᱩᱠ ᱟᱠᱟᱫ, ᱦᱩᱭ ᱫᱟᱲᱮᱭᱟᱜᱼᱟ ᱠᱚᱢᱤᱴᱤᱭᱟᱜ ᱢᱮᱫ ᱨᱮ ᱟᱯᱮ ᱱᱟᱯᱟᱭ ᱜᱮ ᱱᱟᱜ ᱯᱮ ᱞᱩᱦᱩᱠ ᱟᱠᱟᱫ, ᱮᱱᱠᱷᱟᱱ ᱢᱟ ᱥᱤᱨᱯᱟᱹ ᱨᱮᱱᱟᱜ ᱯᱮ ᱦᱚᱠᱫᱟᱨᱚᱜᱼᱟ, ᱦᱮᱸ ᱥᱮ? ᱛᱚ ᱪᱮᱫ ᱠᱚ ᱱᱟᱜ ᱪᱮᱠᱟ ᱦᱩᱭᱩᱜ ᱠᱟᱱᱟ, ᱪᱮ ᱚᱲᱟᱜ ᱠᱚᱨᱮ ᱢᱮᱱᱟᱜ ᱟᱠᱟᱫ ᱵᱚᱱᱟ, ᱪᱮ ᱯᱟᱲᱦᱟᱣ ᱠᱚᱵᱚ ᱪᱟᱹᱞᱩ ᱟᱠᱟᱫ, ᱠᱚᱢᱯᱞᱤᱴ ᱟᱠᱟᱫ ᱵᱚ, ᱚᱠᱟ ᱞᱮᱠᱟ ᱫᱷᱟᱨᱟ? ᱯᱟᱲᱦᱟᱣ, ᱤᱧ ᱢᱟᱧ ᱢᱮᱨᱮᱡᱽ ᱠᱮᱜᱼᱟ, ᱯᱟᱲᱦᱟᱣ ᱯᱚᱨᱮ᱾ ᱦᱳᱭ ᱛᱚ ᱵᱟᱝ, ᱟᱫᱚ ᱢᱮᱨᱮᱡᱽ ᱠᱟᱛᱮ ᱦᱚᱸᱠᱚ ᱯᱟᱲᱦᱟᱣ ᱜᱮᱫᱚ ᱛᱟᱨᱟ ᱠᱚ᱾ ᱵᱟᱝᱜᱮ, ᱱᱤᱛᱚᱜ ᱫᱚ ᱦᱟᱣᱩᱥ ᱣᱟᱭᱤᱯ᱾ ᱟᱪᱪᱷᱟ, ᱟᱹᱵᱤᱱ? ᱤᱧ ᱫᱚ ᱯᱤᱡᱤᱧ ᱠᱚᱢᱯᱞᱤᱴ ᱟᱠᱟᱫᱼᱟ᱾ ᱟᱹᱵᱤᱱ? ᱤᱧ ᱫᱚ 10 ᱯᱟᱲᱦᱟᱜ᱾ ᱟᱪᱪᱷᱟ, ᱟᱹᱰᱤ ᱱᱟᱯᱟᱭ ᱜᱮ, ᱡᱟᱦᱳ ᱚᱞ ᱯᱟᱲᱦᱟᱜ ᱠᱟᱱ ᱜᱮᱭᱟ ᱱᱟᱜ ᱠᱤᱱ᱾ ᱟᱨ ᱱᱩᱠᱤᱱ ᱫᱚ ᱱᱟᱜ ᱱᱤᱛᱚᱜ ᱫᱚ ᱥᱟᱨᱴᱤᱯᱷᱤᱠᱮᱴ ᱠᱤᱱ ᱧᱟᱢ ᱟᱠᱟᱫ ᱛᱟᱵᱚᱱ, ᱢᱮᱱ ᱫᱚ ᱴᱷᱟᱶ ᱟᱠᱟᱱᱟ ᱠᱤᱱ, ᱦᱮᱸ ᱥᱮ? ᱛᱚ ᱡᱟᱦᱳ ᱱᱟᱜ ᱵᱤᱱ ᱚᱞ ᱯᱟᱲᱦᱟᱣ ᱠᱟᱱ ᱜᱮᱭᱟ ᱥᱮ ᱟᱹᱵᱤᱱ ᱫᱚ? ᱦᱳᱭ, ᱦᱳᱭ᱾ ᱦᱳᱭ᱾ ᱢᱟᱱᱮ ᱚᱞ ᱯᱟᱲᱦᱟᱣ ᱠᱟᱱ ᱜᱮᱭᱟ ᱱᱟᱜ ᱠᱤᱱ, ᱦᱮᱸ ᱥᱮ? ᱛᱚ ᱚᱱᱠᱟ ᱜᱮ ᱡᱟᱦᱟᱸ ᱞᱮᱠᱟ ᱟᱵᱚ ᱤᱝᱞᱤᱥ ᱥᱮ ᱦᱤᱱᱫᱤ ᱠᱚᱛᱮ ᱵᱚ ᱚᱞ ᱯᱟᱲᱦᱟᱜ ᱠᱟᱱᱟ, ᱟᱨ ᱵᱟᱝ ᱩᱲᱤᱭᱟ ᱠᱚᱛᱮ, ᱡᱟᱦᱟᱱᱟᱜ ᱠᱚᱛᱮ ᱜᱮ, ᱦᱮᱸ ᱥᱮ? ᱟᱵᱚᱣᱟᱜ ᱦᱚᱸ ᱚᱞ ᱯᱟᱲᱦᱟᱣ ᱢᱮᱱᱟᱜ ᱟᱠᱟᱫ ᱜᱮᱭᱟ, ᱚᱞ ᱪᱤᱠᱤ, ᱚᱱᱟ ᱠᱚᱫᱚ ᱱᱟᱜ ᱯᱮ ᱵᱟᱲᱟᱭ ᱧᱚᱜ ᱟᱠᱟᱫ ᱥᱮ ᱵᱟᱝ? ᱦᱳᱭ, ᱚᱱᱠᱟ ᱠᱟᱹᱡ ᱠᱟᱹᱡ ᱢᱟᱱᱮ ᱠᱞᱟᱥ ᱠᱚ ᱪᱟᱞᱟᱣ ᱵᱟᱲᱟ ᱦᱩᱭ ᱟᱠᱟᱱ ᱜᱮᱭᱟ᱾ ᱥᱮᱱ ᱵᱟᱲᱟ ᱟᱠᱟᱱ ᱜᱮᱭᱟ ᱥᱮ ᱵᱟᱝ? ᱟᱹᱵᱤᱱ? ᱪᱟᱞᱟᱜ ᱜᱮ᱾ ᱪᱮᱫ ᱜᱮᱥᱮ? ᱛᱚ ᱱᱚᱝᱠᱟ ᱱᱤᱡᱮ ᱛᱮᱯᱮ ᱪᱮᱫ ᱟᱠᱟᱱᱟ ᱪᱮ ᱚᱠᱟ ᱥᱠᱩᱞ ᱠᱚᱨᱮ, ᱟᱥᱲᱟ ᱠᱚᱨᱮ? ᱟᱥᱲᱟ ᱠᱚᱨᱮ᱾ ᱟᱥᱲᱟ ᱨᱮ? ᱚᱠᱟᱨᱮ? ᱡᱟᱛᱩ᱾ ᱦᱮᱸ? ᱡᱟᱛᱩ᱾ ᱡᱟᱦᱟᱛᱩ᱾ ᱟᱪᱪᱷᱟ, ᱡᱟᱦᱟᱛᱩ ᱨᱮᱱᱟᱜ ᱛᱟᱵᱚᱱᱟ ᱚᱞ ᱪᱤᱠᱤ ᱠᱚᱫᱚ ᱱᱟᱜ ᱠᱚ ᱯᱟᱲᱦᱟᱣ ᱟᱠᱟᱫᱼᱟ᱾ ᱥᱟᱨᱦᱟᱣ ᱠᱚᱣᱟ ᱱᱟᱜ ᱵᱚᱱ ᱱᱚᱝᱠᱟ ᱡᱟᱦᱩ, ᱢᱟᱱᱮ ᱱᱮᱥ 2025 ᱥᱩᱫᱷᱟ ᱛᱮ 100 ᱥᱮᱨᱢᱟ ᱯᱩᱨᱟᱹᱣ ᱮᱱᱟ ᱛᱟᱵᱚᱱ ᱚᱞ ᱪᱤᱠᱤ ᱚᱰᱚᱠ ᱠᱟᱛᱮ᱾ ᱛᱚ ᱟᱹᱰᱤ ᱜᱟᱱ ᱜᱮ ᱱᱟᱜ ᱚᱱᱠᱟ ᱫᱚ ᱱᱟᱜ ᱠᱚ ᱵᱟᱲᱟᱭ ᱟᱠᱟᱫ ᱜᱮᱭᱟ, ᱱᱚᱜᱼᱚᱭ ᱱᱚᱝᱠᱟ ᱱᱟᱜ ᱵᱚ ᱱᱩᱠᱩ ᱱᱟᱜ ᱵᱚ ᱠᱩᱞᱤ ᱠᱮᱫ ᱠᱚᱜᱮ ᱱᱟᱜ ᱯᱮᱲᱟ ᱦᱚᱲ ᱠᱚ, ᱟᱹᱰᱤ ᱱᱟᱯᱟᱭ ᱵᱩᱡᱷᱟᱹᱜ ᱠᱟᱱᱟ, ᱦᱮᱸ ᱥᱮ᱾ ᱛᱚ ᱡᱚᱠᱷᱚᱱ ᱟᱯᱮ ᱦᱚᱸ ᱟᱵᱚ ᱦᱚᱲ ᱦᱚᱯᱚᱱ ᱠᱟᱱ ᱜᱮᱭᱟ ᱱᱟᱜ ᱵᱚ, ᱦᱮᱸ ᱥᱮ, ᱛᱚ ᱠᱤᱪᱷᱩ ᱜᱟᱱ ᱠᱩᱠᱞᱤ ᱛᱟᱦᱮᱱ ᱠᱟᱱᱟ ᱱᱟᱜ ᱟᱯᱮ ᱠᱚᱴᱷᱮᱱ, ᱦᱮᱸ ᱥᱮ, ᱛᱚ ᱚᱱᱟ ᱠᱷᱚᱱᱟᱜ ᱪᱟᱞᱟ ᱠᱷᱚᱱᱟᱜ ᱠᱟᱹᱴᱤᱡ ᱮᱢ ᱨᱩᱣᱟᱹᱲ ᱧᱚᱜ ᱵᱤᱱ, ᱦᱮᱸ ᱥᱮ᱾ ᱛᱚ ᱟᱹᱵᱤᱱ ᱫᱚ ᱱᱟᱜ ᱵᱤᱱ ᱴᱷᱟᱶ ᱟᱠᱟᱱᱟ ᱡᱚᱠᱷᱚᱱ, ᱛᱚ ᱟᱹᱵᱤᱱ ᱫᱚ ᱟᱹᱵᱤᱱ ᱞᱮᱠᱟᱱᱟᱜ ᱠᱩᱠᱞᱤ ᱜᱮ ᱱᱟᱜ ᱛᱟᱦᱮᱱ ᱠᱟᱱᱟ, ᱦᱮᱸ ᱥᱮ᱾ ᱟᱹᱵᱤᱱ ᱫᱚ ᱱᱟᱜ ᱵᱤᱱ ᱴᱷᱟᱶ ᱟᱠᱟᱱᱟ ᱵᱤᱱ, ᱦᱮᱸ ᱥᱮ, ᱛᱚ ᱟᱹᱵᱤᱱᱟᱜ ᱞᱮᱸᱜᱟ ᱛᱤ ᱨᱮ ᱢᱮᱬᱦᱮᱫ ᱥᱟᱠᱚᱢ ᱢᱮᱱᱟᱜ ᱟᱠᱟᱫ ᱜᱮᱭᱟ, ᱵᱟᱹᱵᱤᱱ ᱵᱟᱲᱟᱭ ᱟᱠᱟᱫᱼᱟ? ᱯᱨᱚᱛᱷᱚᱢ ᱜᱟᱨ ᱫᱚ ᱫᱷᱚᱨᱚᱢᱟᱜ ᱧᱩᱛᱩᱢ ᱛᱮ ᱢᱮᱱᱟᱜᱼᱟ, ᱟᱨ ᱫᱚᱥᱟᱨ ᱜᱟᱨ ᱫᱚ ᱢᱚᱛᱞᱚᱵ ᱡᱟᱦᱟᱸᱭ ᱟᱯᱱᱟᱨᱮᱫ ᱵᱮᱱᱟ ᱥᱤᱨᱡᱚᱱᱤᱭᱟᱹ, ᱩᱱᱤᱭᱟᱜ ᱧᱩᱛᱩᱢ ᱛᱮ ᱢᱮᱱᱟᱜᱼᱟ, ᱟᱨ ᱛᱮᱥᱟᱨ ᱜᱟᱨ ᱫᱚ ᱢᱟᱹᱡᱷᱤ ᱢᱚᱬᱮ ᱦᱚᱲᱟᱜ ᱧᱩᱛᱩᱢ ᱛᱮ ᱢᱮᱱᱟᱜᱼᱟ᱾ ᱴᱷᱤᱠ ᱜᱮᱭᱟ, ᱚᱱᱠᱟ ᱜᱮ ᱱᱟᱜ ᱠᱤᱪᱷᱩ ᱠᱩᱠᱞᱤ ᱱᱟᱜ ᱛᱟᱦᱮᱱ ᱠᱟᱱᱟ ᱟᱨᱦᱚᱸ᱾ ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ? ᱟᱵᱚᱣᱟᱜ ᱢᱮᱱᱟᱜ ᱟᱠᱟᱫ ᱥᱮ, ᱡᱟᱦᱟᱸ ᱞᱮᱠᱟ ᱤᱝᱞᱤᱥ ᱠᱚᱛᱮ ᱡᱟᱱᱩᱣᱟᱨᱤ, ᱯᱷᱮᱵᱽᱨᱩᱣᱟᱨᱤ, ᱚᱱᱠᱟ ᱜᱮ ᱟᱵᱚᱣᱟᱜ, ᱟᱵᱚᱛᱮ ᱮᱛᱚᱦᱚᱵ ᱢᱚᱱᱛᱷ ᱡᱟᱦᱟᱸ ᱵᱚ ᱢᱮᱱᱮᱫᱼᱟ ᱵᱚᱸᱜᱟ, ᱚᱱᱟ ᱜᱮᱪᱮ? ᱢᱚᱱᱛᱷ ᱫᱚ ᱵᱚᱸᱜᱟ ᱜᱮᱪᱮ? ᱢᱟᱥᱮ ᱚᱱᱟ ᱠᱟᱹᱴᱤᱡ᱾ ᱦᱮᱸ? ᱢᱟᱜᱽ ᱪᱮ ᱪᱮᱫ? ᱟᱹᱵᱤᱱ ᱥᱮᱫ ᱠᱷᱚᱱ? ᱟᱹᱞᱤᱧ ᱴᱷᱮᱱ ᱠᱷᱚᱱ ᱦᱚᱸ ᱚᱱᱟᱜᱮ᱾ ᱦᱮᱸ? ᱢᱟ ᱮᱱᱛᱮᱱ᱾ ᱯᱟᱨᱟᱵᱽ ᱵᱤᱱ ᱞᱟᱹᱭᱮᱜᱼᱟ ᱥᱮ ᱵᱚᱸᱜᱟ ᱵᱤᱱ ᱞᱟᱹᱭᱮᱜᱼᱟ? ᱵᱚᱸᱜᱟ ᱞᱤᱧ ᱢᱮᱱ ᱠᱮᱜᱼᱟ, ᱢᱚᱱᱛᱷ ᱯᱟᱨᱟ᱾ ᱡᱟᱱᱩᱣᱟᱨᱤ, ᱯᱷᱮᱵᱽᱨᱩᱣᱟᱨᱤ, ᱢᱟᱨᱪ ᱛᱟᱦᱮᱱᱟ᱾ ᱚᱠᱟ ᱵᱚᱸᱜᱟ? ᱢᱟᱜᱽ ᱵᱚᱸᱜᱟ ᱠᱚ ᱞᱟᱹᱭᱟ᱾ ᱢᱟᱜᱽ ᱵᱚᱸᱜᱟ ᱜᱮᱛᱚ? ᱛᱚ ᱴᱷᱤᱠ ᱜᱮᱭᱟ, ᱮᱱᱥᱟᱨ ᱫᱚ ᱱᱟᱜ ᱚᱱᱟ ᱜᱮ ᱦᱩᱭᱩᱜᱼᱟ, ᱢᱟᱜᱽ ᱜᱮ ᱟᱵᱚᱣᱟᱜ ᱫᱚ᱾ ᱢᱟᱜᱽ ᱠᱷᱚᱱ ᱜᱮ ᱛᱟᱵᱚᱱ ᱮᱦᱚᱵ ᱟᱠᱟᱱᱟ ᱪᱮ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱚᱱᱠᱟ ᱢᱮᱱᱟᱜ ᱟᱠᱟᱫᱼᱟ ᱥᱮ? ᱛᱚ ᱚᱱᱟ ᱠᱚᱫᱚ ᱱᱤᱦᱟᱹᱛᱤ ᱵᱟᱲᱟᱭ ᱧᱚᱜ ᱠᱟᱜ ᱢᱟᱜᱮ ᱥᱮ᱾ ᱛᱚ ᱴᱷᱤᱠ ᱜᱮᱭᱟ, ᱚᱱᱠᱟ ᱜᱮ ᱟᱨᱚ ᱱᱮᱠᱥᱴ ᱠᱚᱥᱪᱮᱱ ᱛᱟᱦᱮᱱ ᱠᱟᱱᱟ ᱟᱯᱮ ᱠᱚᱴᱷᱮᱱ᱾ ᱛᱚ ᱟᱵᱚ ᱟᱹᱛᱩ ᱨᱤᱱᱤᱡ ᱢᱩᱛᱩᱞ ᱠᱷᱩᱱᱴᱤ ᱫᱚᱭ ᱚᱠᱚᱭ ᱠᱟᱱᱟ? ᱛᱮᱦᱮᱧ ᱨᱟᱠᱮᱥ ᱥᱴᱟᱨ ᱞᱟᱹᱭ ᱠᱮᱜᱼᱟ᱾ ᱠᱞᱟᱵᱽ ᱨᱟᱱᱤᱯᱟᱲ᱾ ᱢᱩᱠᱷᱤᱭᱟᱹ ᱚᱠᱚᱭ ᱠᱟᱱᱟᱭ? ᱵᱤᱫᱩ ᱪᱚᱸᱫ᱾ ᱦᱳᱭ, ᱢᱟᱹᱡᱷᱤ᱾ ᱢᱟᱹᱡᱷᱤ ᱜᱮᱥᱮ? ᱚᱱᱟ ᱫᱚ ᱵᱟᱲᱟᱭ ᱧᱚᱜ ᱠᱟᱫ ᱜᱮᱭᱟ ᱵᱚᱱ ᱛᱚ᱾ ᱟᱹᱵᱤᱱ ᱦᱚᱸ ᱚᱱᱟ ᱫᱚ ᱵᱟᱲᱟᱭ ᱠᱟᱜ ᱵᱤᱱ ᱜᱮ ᱥᱮ? ᱡᱟᱦᱟᱸ ᱡᱤᱱᱤᱥ ᱠᱚ ᱵᱟᱯᱮ ᱵᱟᱲᱟᱭᱟ, ᱚᱱᱟ ᱫᱚ ᱫᱚᱨᱠᱟᱨ ᱠᱟᱱ ᱜᱮᱭᱟ᱾ ᱦᱳᱭ᱾ ᱚᱱᱟ ᱠᱚ ᱪᱮᱫᱚᱜ ᱢᱟᱜᱮ᱾ ᱛᱚ ᱟᱨ ᱢᱤᱫᱴᱟᱝ ᱢᱩᱪᱟᱹᱫ ᱠᱩᱠᱞᱤ ᱠᱟᱱᱟ ᱱᱚᱣᱟ ᱫᱚ᱾ ᱱᱚᱣᱟ ᱫᱚ ᱱᱟᱜ ᱢᱩᱪᱟᱹᱫ ᱠᱩᱠᱞᱤ ᱠᱟᱱᱟ᱾ ᱟᱵᱚᱣᱟᱜ ᱡᱚᱛᱚ ᱠᱷᱚᱱ ᱢᱟᱨᱟᱝ ᱯᱟᱨᱟᱵᱽ ᱫᱚ ᱚᱠᱟ ᱠᱟᱱᱟ? ᱥᱚᱦᱨᱟᱭ ᱯᱚᱨᱚᱵᱽ᱾ ᱟᱹᱵᱤᱱ? ᱥᱚᱦᱨᱟᱭ ᱜᱮ᱾ ᱢᱟᱨᱟᱝ ᱯᱚᱨᱚᱵᱽ᱾ ᱦᱳᱭ, ᱥᱚᱦᱨᱟᱭ ᱜᱮ᱾ ᱥᱚᱦᱨᱟᱭ᱾ ᱦᱳᱭ, ᱵᱟᱦᱟ ᱱᱟᱦᱟᱜ ᱦᱩᱭᱩᱜᱼᱟ, ᱵᱟᱦᱟ ᱦᱚᱸ ᱥᱚᱦᱨᱟᱭ ᱦᱚᱸ᱾ ᱛᱚ ᱥᱚᱦᱨᱟᱭ ᱫᱚ ᱜᱟᱹᱭ ᱠᱟᱰᱟ ᱠᱚᱣᱟᱜ ᱯᱟᱨᱟᱵᱽ ᱠᱟᱱᱟ᱾ ᱛᱚ ᱟᱠᱚ ᱥᱟᱞᱟᱜ ᱟᱵᱚ ᱦᱚᱸ ᱵᱚ ᱯᱟᱨᱟᱵᱚᱜ ᱠᱟᱱᱟ᱾ ᱚᱱᱟ ᱠᱷᱟᱹᱛᱤᱨ ᱚᱱᱟ ᱫᱚ ᱦᱟᱹᱛᱤ ᱞᱮᱠᱟᱱ ᱯᱟᱨᱟᱵᱽ ᱵᱚ ᱢᱮᱱᱟ᱾ ᱥᱮ ᱦᱟᱹᱛᱤ ᱞᱮᱠᱟᱱ ᱯᱟᱨᱟᱵᱽ ᱱᱟᱜ ᱵᱚ ᱢᱮᱱᱟ ᱚᱱᱟ ᱫᱚ᱾ ᱛᱚ ᱵᱟᱦᱟ ᱱᱟᱜ ᱟᱵᱚ ᱫᱚ ᱡᱚᱛᱚ ᱠᱷᱚᱱ ᱢᱟᱨᱟᱝ ᱯᱟᱨᱟᱵᱽ ᱫᱚ ᱵᱟᱦᱟ ᱟᱨ ᱥᱚᱦᱨᱟᱭ᱾ ᱚᱱᱟ ᱠᱷᱟᱹᱛᱤᱨ ᱵᱚ ᱢᱮᱱᱟ ᱪᱮ ᱵᱟᱦᱟ ᱥᱚᱦᱨᱟᱭ᱾ ᱡᱚᱛᱚ ᱜᱮᱵᱚ ᱢᱮᱱᱟ ᱪᱮ? ᱦᱳᱭ᱾ ᱱᱚᱣᱟ ᱠᱚᱫᱚ ᱪᱮᱫ ᱞᱮᱠᱟ ᱡᱤᱱᱤᱥ ᱠᱟᱱ ᱜᱮᱭᱟ ᱥᱮ? ᱦᱳᱭ᱾ ᱡᱚᱛᱚ ᱢᱟᱜᱮ ᱚᱱᱟ ᱠᱚᱫᱚ, ᱦᱳᱭ ᱥᱮ? ᱦᱳᱭ᱾ ᱛᱚ ᱴᱷᱤᱠ ᱜᱮᱭᱟ, ᱱᱚᱜᱼᱚᱭ ᱱᱚᱝᱠᱟ ᱵᱚ ᱠᱩᱞᱤ ᱵᱟᱲᱟ ᱧᱚᱜ ᱠᱮᱫ ᱠᱚᱣᱟ᱾ ᱟᱹᱰᱤ ᱱᱟᱯᱟᱭ ᱜᱮ ᱱᱟᱜ ᱛᱮᱞᱟ ᱠᱚ ᱱᱟᱜ ᱠᱚ ᱮᱢ ᱵᱟᱲᱟ ᱠᱮᱫᱼᱟ ᱟᱵᱚ ᱯᱟᱦᱴᱟ ᱥᱮᱫ ᱠᱷᱚᱱ᱾ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾